ᱪᱩᱱᱩ᱾ ᱪᱩᱱᱩ ᱯᱷᱳᱴᱳᱭᱮᱫ ᱢᱮᱭᱟ ᱠᱚᱭᱟ᱾ ᱥᱩᱨᱡᱚ᱾ ᱪᱩᱱᱩ ᱟᱨ ᱥᱩᱨᱡᱚ᱾ ᱮᱭᱟᱲᱮ ᱚᱱᱟ ᱥᱩᱨᱡᱚ᱾ ᱳᱠᱮ᱾ ᱦᱟᱹᱱᱤ᱾ ᱳᱠᱮ ᱢᱮ, ᱳᱠᱮ ᱢᱮ᱾ ᱱᱚᱝᱠᱟᱭ ᱢᱮ᱾ ᱥᱟᱱᱟᱢ ᱠᱚ ᱵᱳᱭᱛᱚᱨᱚᱬᱤ ᱜᱟᱰᱟ ᱢᱩᱦᱟᱹᱱ ᱜᱚᱱᱟᱥᱤᱠᱟ ᱨᱮ ᱥᱟᱹᱜᱩᱱ ᱫᱟᱨᱟᱢ᱾ ᱤᱝᱨᱮᱡᱤ ᱢᱟᱹᱦᱤᱛ 5 ᱡᱟᱱᱩᱣᱟᱨᱤ 2025 ᱱᱟᱣᱟ ᱥᱮᱨᱢᱟ ᱫᱤᱞᱟᱹ ᱫᱤᱞᱤ ᱨᱮ ᱠᱤᱧᱡᱷᱤᱨ ᱫᱤᱥᱚᱢ ᱯᱩᱨᱱᱟᱯᱟᱬᱤ UP school ᱟᱨ ᱨᱟᱹᱦᱞᱤᱜᱚᱰᱟ ᱯᱨᱟᱭᱢᱟᱨᱤ ᱥᱠᱩᱞ ᱦᱚᱛᱮᱛᱮ ᱟᱨ MGM Minerals Private Limited Steel Sector 2 ᱜᱚᱲᱚ ᱥᱚᱦᱚᱫ ᱛᱮ ᱥᱠᱩᱞ ᱜᱤᱫᱟᱹᱨ ᱠᱚ ᱥᱟᱶ ᱵᱤᱨ ᱥᱳᱲᱮ ᱨᱮ ᱥᱟᱸᱜᱷᱟᱨ ᱛᱟᱦᱮᱸ ᱠᱟᱱᱟ ᱠᱮᱣᱚᱱᱡᱷᱚᱨ ᱨᱮᱭᱟᱜ ᱢᱟᱨᱟᱝ ᱜᱟᱰᱟ, ᱡᱟᱦᱟᱸ ᱫᱚ ᱜᱩᱯᱛᱚ ᱜᱚᱝᱜᱟ ᱢᱮᱱᱛᱮ ᱠᱚ ᱢᱮᱛᱟᱜᱟᱜᱼᱟ᱾ ᱟᱵᱚ ᱜᱚᱱᱟᱥᱤᱠᱟ ᱢᱩᱦᱟᱱ, ᱡᱟᱦᱟᱸ ᱨᱮᱫᱚ ᱯᱩᱭᱞᱩ ᱠᱟᱭᱛᱮ ᱫᱟᱜ ᱥᱮᱛᱮᱧ ᱦᱤᱡᱩᱜ ᱠᱟᱱᱟ, ᱚᱸᱰᱮ ᱠᱷᱚᱱ ᱪᱟᱹᱨᱤ ᱵᱮᱲᱦᱟᱭ ᱛᱮ ᱥᱮᱛᱮᱧ ᱟᱛᱮ ᱧᱟᱯᱟᱢ ᱟᱛᱮ ᱱᱚᱣᱟ ᱵᱳᱭᱛᱚᱨᱚᱬᱤ ᱜᱟᱰᱟ, ᱡᱟᱦᱟᱸ ᱥᱟᱹᱢᱩᱫ ᱨᱮ ᱢᱮᱥᱟᱜ ᱠᱟᱱᱟ᱾ ᱠᱟᱛᱷᱟ ᱨᱮᱜᱮ ᱢᱮᱱᱟᱜᱼᱟ, ᱥᱤᱨᱡᱚᱱᱤᱭᱟᱹ ᱥᱟᱪᱟᱨᱦᱮᱫ ᱥᱮᱵᱟ ᱡᱚᱛᱚᱱ ᱞᱮᱨᱮ ᱱᱟᱯᱟᱭ ᱟᱹᱭᱠᱟᱹᱜᱼᱟ᱾ ᱚᱱᱠᱟᱜᱮ ᱜᱚᱱᱟᱥᱤᱠᱟᱹ ᱰᱮᱵᱷᱞᱚᱯᱢᱮᱱᱴ ᱠᱚᱢᱤᱴᱤ ᱟᱨ ᱥᱚᱨᱠᱟᱨ ᱠᱚᱣᱟᱜ ᱠᱩᱨᱩᱢᱩᱴᱩ ᱛᱮ ᱟᱹᱰᱤ ᱱᱟᱯᱟᱭ ᱢᱚᱡᱽ ᱜᱮ ᱚᱸᱰᱮᱱᱟᱜ ᱡᱟᱭᱜᱟ ᱡᱟᱭᱜᱟ ᱠᱚ ᱟᱨ ᱥᱟᱪᱟᱨᱦᱮᱫ ᱠᱚ᱾ ᱜᱚᱱᱟᱥᱤᱠᱟ ᱫᱟᱜ ᱥᱮᱛᱮᱧᱚᱜ ᱠᱟᱱ 3 ᱠᱤᱞᱳᱢᱤᱴᱟᱨ ᱞᱟᱛᱟᱨ ᱨᱮ ᱡᱟᱛᱨᱟ ᱴᱟᱺᱰᱤ, ᱱᱚᱰᱮ ᱢᱤᱫᱴᱟᱝ ᱢᱚᱱᱫᱤᱨ ᱦᱚᱸ ᱢᱮᱱᱟᱜ ᱟᱠᱟᱫᱟ᱾ ᱧᱩᱛᱩᱢᱟᱱᱟ ᱵᱨᱚᱦᱢᱮᱥᱥᱚᱨᱚ ᱢᱚᱱᱫᱤᱨᱚ᱾ ᱚᱱᱟ ᱥᱟᱪᱟᱨᱦᱮ ᱪᱟᱹᱨᱤ ᱵᱮᱲᱦᱟᱭ ᱛᱮ ᱟᱹᱰᱤ ᱱᱟᱯᱟᱭ ᱢᱚᱱᱫᱤᱨ ᱪᱟᱹᱨᱤ ᱵᱮᱲᱦᱟᱭ ᱛᱮᱠᱚ ᱯᱟᱹᱪᱨᱤ ᱮᱥᱮᱫ ᱟᱠᱟᱫᱼᱟ᱾ ᱪᱮᱛᱟᱱ ᱠᱷᱚᱱ ᱞᱤᱸᱜᱤ ᱦᱮᱡ ᱡᱟᱦᱟᱸ ᱠᱚ ᱢᱮᱱᱟ ᱜᱟᱰᱟ, ᱚᱱᱟ ᱜᱟᱰᱟ ᱫᱟᱜ ᱚᱸᱰᱮ ᱜᱟᱹᱫᱷᱤ ᱜᱷᱟᱴ ᱞᱮᱠᱟ ᱵᱮᱱᱟᱣ ᱟᱠᱟᱫᱼᱟ ᱠᱚ᱾ ᱟᱨ ᱯᱤᱠᱱᱤᱠ ᱥᱯᱚᱴ ᱢᱮᱱᱟᱜᱼᱟ, ᱜᱟᱹᱫᱷᱤ ᱜᱷᱟᱴ ᱯᱮᱭᱟ ᱢᱮᱱᱟᱜᱼᱟ, ᱢᱤᱫᱴᱟᱝ ᱫᱚ ᱫᱮᱵᱚᱠᱩᱸᱰ ᱧᱩᱛᱩᱢ ᱛᱮ ᱞᱟᱹᱭ ᱦᱩᱭᱩᱜᱼᱟ᱾ ᱚᱸᱰᱮ ᱫᱚ ᱟᱠᱚᱣᱟᱜ ᱯᱟᱹᱛᱭᱟᱹᱣ ᱨᱮ ᱢᱮᱱᱟᱜ ᱞᱮᱠᱟᱛᱮ ᱵᱚᱸᱜᱟ ᱠᱚ ᱜᱟᱹᱫᱷᱤᱜᱼᱟ ᱟᱨ ᱵᱟᱨᱭᱟ ᱜᱷᱟᱴ ᱨᱮᱫᱚ ᱢᱟᱱᱣᱟ ᱠᱚᱠᱚ ᱜᱟᱹᱫᱷᱤᱜᱼᱟ᱾ ᱡᱟᱦᱟᱸᱭ ᱠᱚᱜᱮ ᱵᱚ ᱦᱤᱡᱩᱜᱼᱟ, ᱥᱮᱫᱟᱭ ᱞᱮᱠᱟ ᱛᱮᱫᱚ ᱠᱩᱞᱤ ᱠᱩᱞᱤ ᱛᱮᱵᱚᱱ ᱥᱮᱴᱮᱨᱚᱜ ᱢᱟ, ᱟᱨ ᱱᱟᱦᱟᱜ ᱞᱮᱠᱟ ᱛᱮᱫᱚ ᱜᱩᱜᱩᱞ ᱢᱮᱯ ᱫᱟᱨᱟᱭ ᱛᱮ ᱠᱮᱣᱚᱱᱡᱷᱚᱨ ᱨᱮᱱᱟᱜ ᱯᱚᱥᱪᱤᱢ ᱱᱟᱠᱷᱟ ᱯᱷᱳᱨᱣᱮ ᱛᱮ ᱥᱟᱱ ᱜᱷᱟᱜᱽᱨᱟ ᱠᱚ ᱯᱟᱨᱚᱢ ᱠᱟᱛᱮ ᱚᱱᱟ ᱡᱟᱭᱜᱟ ᱵᱚᱱ ᱥᱮᱴᱮᱨ ᱫᱟᱲᱮᱭᱟᱜᱼᱟ, ᱵᱩᱨᱩ ᱠᱚᱪᱟ ᱞᱮᱸᱜᱟ ᱯᱟᱥᱴᱟ ᱦᱚᱨ ᱵᱚᱱ ᱥᱟᱵ ᱞᱮᱠᱷᱟᱱ᱾ ᱚᱱᱟ ᱢᱚᱱᱫᱤᱨ ᱠᱷᱚᱱ ᱦᱟᱱᱟ ᱯᱟᱥᱴᱟ ᱛᱮ ᱪᱟᱞᱟᱣ ᱟᱠᱟᱱ ᱚᱱᱟ ᱩᱢᱩᱜ ᱜᱷᱟᱴ ᱦᱟᱱᱟ ᱥᱟᱦᱟ ᱨᱮ ᱢᱤᱫᱴᱟᱝ ᱜᱚᱝᱜᱷᱚᱨ ᱢᱮᱱᱟᱜᱼᱟ᱾ ᱞᱟᱹᱭᱟᱠᱚ 50 ᱢᱤᱴᱟᱨ ᱦᱟᱱᱟ ᱯᱟᱥᱴᱟ ᱨᱮ ᱚᱠᱟ ᱥᱮᱫ ᱛᱮ ᱫᱟᱜ ᱚᱰᱚᱠᱚᱜ ᱠᱟᱱᱟ, ᱟᱨ ᱚᱱᱟ ᱜᱚᱝᱜᱷᱚᱨ ᱵᱷᱤᱛᱟᱹᱨ ᱨᱮᱦᱚᱸ ᱠᱚ ᱵᱚᱸᱜᱟ ᱵᱩᱨᱩᱭᱟ᱾ ᱰᱷᱮᱨ ᱫᱚ ᱵᱟᱭ ᱰᱩᱰᱷᱟᱹᱣᱟ ᱱᱚᱰᱮ ᱫᱚ᱾ ᱱᱚᱣᱟ ᱫᱚ ᱫᱮᱵᱽᱠᱩᱸᱰ ᱠᱚ ᱧᱩᱛᱩᱢᱟᱜ ᱠᱟᱱᱟ᱾ ᱫᱮᱵᱽᱠᱩᱸᱰ, ᱫᱮᱵᱚᱠᱩᱸᱰᱚ᱾ ᱦᱳᱭ, ᱱᱚᱜᱼᱚᱭ ᱱᱚᱰᱮ ᱚᱞ ᱟᱠᱟᱱ ᱫᱚ᱾ ᱱᱚᱰᱮᱢ ᱜᱟᱹᱫᱷᱤ ᱵᱟᱲᱟᱜᱼᱟ, ᱱᱚᱰᱮᱢ ᱵᱚᱸᱜᱟᱭᱟ᱾ ᱱᱚᱛᱮ ᱦᱚᱸ ᱟᱹᱛᱩ, ᱱᱚᱛᱮ ᱦᱚᱸ ᱢᱚᱱᱫᱤᱨ ᱠᱚ, ᱦᱟᱱᱛᱮ ᱯᱞᱟᱥ ᱡᱟᱭᱜᱟ ᱠᱚ᱾ ᱚᱸᱰᱮ ᱵᱚᱸᱜᱟ ᱵᱩᱨᱩ ᱟᱠᱚ, ᱢᱚᱱᱫᱤᱨ ᱠᱚᱠᱚ ᱨᱟᱠᱟᱵᱼᱟ᱾ ଏଇଠି ଗାଧେଇବ, ଏଇଠି ମନ୍ଦିର ଯିବ ଆଉ। ଖେର୍ ଖେର୍ କଲା କି? କିସ କହିଲ? ଏଠାରେ ବି ଯାଆନ୍ତି, ରାସ୍ତା ଅଛି। ଏଇ ଗୁମ୍ଫାରୁ? ହଁ, ହଁ। ᱚᱠᱚᱭ ᱜᱤᱫᱟᱹᱨ ᱠᱟᱱᱟᱭ ᱩᱱᱤ ᱫᱚ? ଯାଇଥିଲେ, ଦେଖା ହେଇଥିଲା। କି କି ଦେବତା ଅଛନ୍ତି? ᱠᱟᱛᱷᱟ ᱨᱮ ᱢᱮᱱᱟᱜᱼᱟ, ᱟᱯᱟᱱ ᱟᱹᱯᱤᱱᱟᱜ ᱵᱚᱸᱜᱟ ᱵᱩᱨᱩ, ᱞᱟᱭᱼᱞᱟᱠᱪᱟᱨ ᱟᱯᱱᱟᱨ ᱛᱮᱜᱮᱢ ᱦᱟᱨᱟ ᱡᱚᱛᱚᱱᱟ᱾ ᱟᱨ ᱱᱚᱣᱟ ᱡᱟᱦᱟᱸ ᱵᱨᱚᱦᱢᱮᱥᱥᱚᱨ ᱢᱚᱱᱫᱤᱨ ᱢᱮᱱᱛᱮ ᱠᱚ ᱢᱮᱱᱮᱜᱼᱟ, ᱚᱱᱟ ᱪᱟᱹᱨᱤ ᱵᱮᱲᱦᱟᱭ ᱛᱮ ᱯᱷᱳᱴᱳ ᱠᱚ ᱵᱟᱠᱚ ᱩᱴᱷᱟᱹᱣ ᱦᱚᱪᱚᱣᱟᱜᱼᱟ, ᱚᱱᱟ ᱠᱚᱨᱮ ᱚᱞ ᱥᱚᱫᱚᱨ ᱟᱠᱟᱫᱼᱟ ᱠᱚ, ᱯᱷᱳᱴᱳ ᱩᱴᱷᱟᱭᱵᱟ ᱢᱟᱱᱟ᱾ ᱛᱚ ᱚᱱᱟ ᱞᱮᱠᱟᱛᱮ ᱥᱟᱭᱤᱰ ᱠᱚᱜᱮ ᱞᱮ ᱫᱟᱬᱟ ᱵᱟᱲᱟ ᱧᱚᱜ ᱠᱮᱜᱼᱟ᱾ ᱟᱞᱮ ᱫᱚᱞᱮ ᱦᱮᱡ ᱞᱮᱱᱟ ᱥᱟᱭᱥᱨᱤ ᱵᱚᱥ ᱛᱮ, ᱚᱱᱟ ᱡᱟᱛᱨᱟ ᱴᱟᱺᱰᱤ ᱠᱷᱚᱱ ᱟᱹᱰᱤ ᱪᱮᱛᱟᱱ 3 ᱠᱤᱞᱳᱢᱤᱴᱟᱨ ᱜᱟᱱ ᱡᱟᱦᱟᱸ ᱨᱮ ᱫᱟᱜ ᱥᱮᱛᱮᱧᱚᱜ ᱠᱟᱱᱟ, ᱚᱱᱟᱜᱮ ᱜᱚᱱᱟᱥᱤᱠᱟ᱾ ᱚᱸᱰᱮ ᱞᱮ ᱨᱟᱠᱟᱵ ᱪᱟᱞᱟᱣ ᱮᱱᱟ᱾ ᱟᱨ ᱟᱹᱰᱤᱜᱟᱱ ᱯᱟᱦᱪᱚ ᱯᱟᱦᱪᱚ ᱱᱮᱛᱟᱨ ᱫᱚ ᱠᱚ ᱵᱮᱱᱟᱣ ᱟᱠᱟᱫᱼᱟ, ᱰᱮᱵᱷᱞᱚᱯᱢᱮᱱᱴ ᱤᱫᱤ ᱟᱠᱟᱱᱟ ᱢᱟᱲᱟᱝ ᱠᱷᱚᱱ ᱫᱚ᱾ ᱡᱟᱦᱟᱸ ᱨᱮ ᱫᱟᱜ ᱥᱮᱛᱮᱧᱚᱜ ᱠᱟᱱᱟ ᱵᱩᱨᱩ ᱠᱚᱪᱟ ᱫᱷᱤᱨᱤ ᱵᱷᱚᱸᱜᱚᱨ ᱨᱮ, ᱚᱱᱟ ᱠᱷᱚᱱ ᱞᱮᱸᱜᱟ ᱯᱟᱦᱴᱟ ᱫᱚ ᱵᱩᱨᱩ ᱟᱹᱰᱤ ᱫᱚᱢᱮᱞ ᱢᱮᱱᱟᱜᱼᱟ ᱟᱨ ᱡᱚᱡᱚᱢ ᱯᱟᱦᱴᱟ ᱠᱟᱹᱴᱤᱡ ᱫᱟᱜ, ᱡᱮᱦᱮᱛᱩ ᱚᱱᱟ ᱞᱟᱭᱤᱱ ᱛᱮᱜᱮ ᱞᱤᱸᱡᱤ ᱟᱬᱜᱚᱱ ᱠᱟᱱᱟ, ᱚᱱᱟ ᱯᱟᱦᱴᱟ ᱠᱤᱪᱷᱤ ᱜᱟᱱ ᱯᱤᱠᱱᱤᱠ ᱥᱯᱚᱴ ᱠᱚ ᱜᱟᱱᱚᱜ ᱞᱮᱠᱟ ᱠᱟᱹᱢᱤ ᱠᱚᱦᱚᱸ ᱪᱟᱹᱞᱩ ᱟᱠᱟᱱᱟ᱾ ᱢᱮᱱ ᱜᱟᱱᱚᱜᱼᱟ, ᱠᱮᱧᱡᱷᱤᱨ ᱨᱮᱭᱟᱜ ᱡᱚᱛᱚ ᱠᱷᱚᱱ ᱩᱥᱩᱞ ᱡᱟᱭᱜᱟ ᱵᱟᱸᱥᱯᱟᱲ ᱵᱩᱨᱩ ᱞᱟᱭᱤᱱ ᱨᱮ ᱱᱚᱣᱟ ᱫᱚ ᱢᱮᱱᱟᱜᱼᱟ᱾ ᱜᱚᱱᱟᱥᱤᱠᱟ ᱵᱩᱨᱩ ᱡᱚᱛᱚ ᱠᱷᱚᱱ ᱩᱥᱩᱞ, ᱟᱨ ᱵᱩᱨᱩ ᱠᱚᱪᱟ ᱠᱷᱚᱱ ᱚᱱᱟ ᱫᱟᱜ ᱥᱮᱛᱮᱧᱚᱜ ᱠᱟᱱᱟ᱾ ᱫᱷᱤᱨᱤ ᱜᱚᱝᱜᱷᱚᱨ ᱡᱟᱦᱟᱸ ᱠᱚ ᱢᱮᱱᱟ, ᱵᱩᱨᱩ ᱠᱚᱪᱟ ᱥᱚᱸᱫᱷᱟᱜ ᱠᱷᱚᱱ ᱫᱟᱜ ᱥᱮᱛᱮᱧᱚᱜ ᱠᱟᱱᱟ᱾ ᱚᱱᱟ ᱛᱟᱭᱚᱢ ᱛᱟᱭᱚᱢ ᱡᱟᱭᱜᱟ ᱡᱟᱭᱜᱟ ᱠᱷᱚᱱ ᱫᱟᱜ ᱥᱮᱛᱮᱧ ᱠᱟᱛᱮᱱ ᱜᱟᱰᱟ ᱨᱮ ᱵᱮᱱᱟᱣ ᱟᱠᱟᱱᱟ᱾ ᱚᱱᱟ ᱜᱟᱰᱟ ᱫᱚ ᱵᱳᱭᱛᱚᱨᱚᱬᱤ ᱜᱟᱰᱟ᱾ ᱱᱤᱛᱚᱜ ᱫᱚ ᱚᱱᱟ ᱡᱟᱦᱟᱸ ᱨᱮ ᱫᱟᱜ ᱥᱮᱛᱮᱧᱚᱜ ᱠᱟᱱᱟ, ᱚᱸᱰᱮ ᱫᱚ ᱴᱚᱨᱚᱰᱟᱝ ᱞᱮᱠᱟ ᱢᱤᱫᱴᱟᱝ ᱜᱟᱹᱭ ᱵᱚᱦᱚᱜ ᱞᱟᱜᱟᱣ ᱟᱠᱟᱱᱟ᱾ ᱵᱟᱝ ᱫᱚ ᱚᱱᱠᱟ ᱜᱮᱪᱚ ᱛᱟᱦᱮᱸ ᱠᱟᱱ ᱥᱮᱫᱟᱭ ᱠᱷᱚᱱ, ᱚᱱᱟ ᱫᱚ ᱱᱟᱜ ᱵᱟᱵᱚ ᱞᱟᱹᱭ ᱫᱟᱲᱮᱭᱟᱜ ᱠᱟᱱᱟ᱾ ᱚᱱᱟ ᱡᱩᱜᱽ ᱨᱮᱭᱟᱜ ᱠᱟᱛᱷᱟ, ᱚᱠᱚᱭ ᱦᱟᱲᱟᱢ ᱦᱟᱯᱲᱟᱢ ᱠᱚᱠᱚ ᱛᱟᱦᱮᱸ ᱠᱟᱱᱟ᱾ ᱛᱚ ᱵᱟᱱᱟᱨ ᱢᱩ ᱠᱷᱚᱱ, ᱰᱟᱹᱝᱨᱤ ᱢᱩ ᱠᱷᱚᱱ ᱫᱟᱜ ᱜᱮ ᱥᱮᱛᱮᱧᱚᱜ ᱠᱟᱱᱟ, ᱚᱸᱰᱮ ᱠᱷᱚᱱ ᱮᱦᱚᱵ ᱚᱰᱚᱠᱚᱜ ᱠᱟᱱᱟ᱾ ᱟᱨ ᱡᱮᱢᱚᱱ ᱢᱚᱱᱫᱤᱨ ᱱᱤᱛᱚᱜ ᱫᱚᱠᱚ ᱵᱮᱲᱦᱟᱭ ᱛᱮᱠᱚ ᱮᱥᱮᱫ ᱟᱠᱟᱫᱼᱟ, ᱚᱸᱰᱮ ᱠᱤᱪᱷᱩ ᱜᱟᱱ ᱢᱩᱨᱛᱤ ᱠᱚ ᱫᱚᱦᱚ ᱟᱠᱟᱫ ᱠᱚᱣᱟ, ᱵᱚᱸᱜᱟ ᱵᱩᱨᱩᱭᱮᱫᱼᱟ ᱠᱚ᱾ ᱵᱩᱡᱷᱟᱹᱜᱼᱟ ᱚᱱᱟ ᱢᱚᱱᱫᱤᱨ ᱵᱷᱤᱛᱤᱨ ᱠᱷᱚᱱ ᱜᱮ ᱫᱟᱜ ᱫᱚ ᱥᱮᱛᱮᱧᱚᱜ ᱠᱟᱱ ᱞᱮᱠᱟ᱾ ᱜᱚᱱᱟᱥᱤᱠᱟ ᱨᱮᱭᱟᱜ ᱢᱟᱱᱮ ᱫᱚ ᱩᱲᱤᱭᱟᱹ ᱛᱮ ᱰᱟᱹᱝᱨᱤ ᱢᱩ, ᱚᱱᱟ ᱜᱟᱹᱭ ᱰᱟᱹᱝᱨᱤ ᱢᱩ ᱠᱷᱚᱱ ᱫᱟᱜ ᱥᱮᱛᱮᱧᱚᱜ ᱠᱟᱱ ᱡᱟᱭᱜᱟ᱾ ᱤᱢᱟᱹᱧ ᱢᱮ᱾ ᱩᱱᱤ ᱫᱚ ᱯᱩᱥᱤ᱾ ᱟᱨ ᱚᱸᱰᱮ ᱠᱷᱚᱱ ᱨᱩᱣᱟᱹᱲᱚᱜ ᱛᱮ ᱫᱟᱠᱟ ᱩᱛᱩ ᱦᱚᱸ ᱛᱟᱞᱮ ᱤᱥᱤᱱ ᱮᱱᱟ᱾ ᱠᱟᱹᱴᱤᱡ ᱞᱮ ᱡᱚᱢ ᱵᱟᱲᱟ ᱧᱚᱜ ᱠᱮᱜᱼᱟ᱾ ᱚᱱᱠᱟᱛᱮ 4:30, 5 ᱜᱟᱱ ᱵᱟᱡᱟᱣ ᱜᱚᱫ ᱟᱠᱟᱱᱟ᱾ ᱟᱨ ᱟᱹᱭᱩᱵ ᱟᱹᱭᱩᱵ ᱛᱚᱨᱟ ᱞᱮ ᱨᱩᱣᱟᱹᱲᱟ᱾ ᱨᱩᱣᱟᱹᱲ ᱡᱚᱠᱷᱟ ᱢᱤᱫᱴᱟᱝ ᱯᱟᱨᱠ ᱞᱮ ᱵᱚᱞᱚ ᱛᱚᱨᱟᱜᱼᱟ, ᱠᱤᱧᱡᱷᱤᱨ ᱵᱟᱡᱟᱨ, ᱡᱟᱦᱟᱸ ᱠᱚ ᱢᱮᱱᱟ ᱠᱮᱣᱚᱱᱡᱷᱚᱨ ᱯᱩᱨᱱᱟ ᱵᱟᱡᱟᱨ, ᱚᱱᱟ ᱵᱷᱤᱛᱤᱨ ᱨᱮ ᱰᱤᱥᱴᱨᱤᱠᱴ ᱢᱤᱱᱟᱨᱟᱞ ᱯᱷᱚᱱᱰ ᱯᱟᱦᱴᱟ ᱠᱷᱚᱱ ᱦᱟᱲᱚᱵᱚᱱᱫᱚ ᱯᱩᱠᱷᱨᱤ ᱰᱮᱵᱷᱞᱚᱯᱢᱮᱱᱴ ᱠᱟᱹᱢᱤ ᱦᱩᱭ ᱟᱠᱟᱱᱟ, ᱯᱟᱨᱠ ᱢᱮᱱᱟᱜᱼᱟ ᱟᱨ ᱠᱤᱪᱷᱤ ᱜᱟᱱ ᱫᱟᱬᱟ ᱡᱟᱭᱜᱟ ᱢᱮᱱᱟᱜᱼᱟ᱾ ᱚᱸᱰᱮ ᱜᱤᱫᱟᱹᱨ ᱠᱚ ᱠᱤᱪᱷᱤ ᱜᱟᱱ ᱞᱮ ᱧᱮᱞ ᱵᱟᱲᱟ ᱦᱚᱪᱚ ᱠᱚᱣᱟ ᱟᱨ ᱠᱟᱹᱴᱤᱡ ᱠᱚ ᱮᱱᱮᱡ ᱡᱚᱝ ᱵᱟᱲᱟ ᱧᱚᱜᱟ ᱯᱟᱨᱠ ᱨᱮ᱾ ᱡᱚᱢ ᱫᱟᱠᱟ ᱩᱛᱩ ᱡᱤᱞ ᱠᱚ ᱡᱟᱦᱟᱸ ᱠᱚ ᱡᱚᱢ ᱟᱠᱟᱜᱼᱟ, ᱚᱱᱟ ᱠᱚ ᱠᱟᱹᱴᱤᱡ ᱠᱚ ᱦᱟᱡᱟᱢ ᱧᱚᱜᱽ ᱢᱟ ᱟᱨ ᱚᱲᱟᱜ ᱞᱮ ᱨᱩᱣᱟᱹᱲᱟ᱾ ᱚᱱᱠᱟᱱ ᱠᱟᱹᱢᱤ ᱦᱚᱨᱟ ᱛᱟᱞᱮ ᱢᱮᱱᱟᱜᱼᱟ ᱢᱟᱲᱟᱝ ᱥᱮᱫ᱾ ᱱᱚᱣᱟ ᱠᱤᱧᱡᱷᱤᱨ ᱵᱟᱡᱟᱨ ᱠᱷᱚᱱ ᱟᱞᱮ ᱟᱹᱛᱩ ᱥᱮᱴᱮᱨᱚᱜ ᱟᱨᱦᱚᱸ 50 ᱠᱤᱞᱳᱢᱤᱴᱟᱨ ᱞᱟᱦᱟ ᱥᱟᱺᱜᱤᱧ ᱢᱮᱱᱟᱜᱼᱟ᱾ ᱛᱚ ᱟᱞᱮ ᱥᱮᱴᱮᱨᱚᱜ ᱠᱚᱛᱮ ᱧᱤᱫᱟᱹ 9, 9:30 ᱵᱟᱡᱟᱣ ᱜᱚᱫᱚᱜ ᱞᱮᱠᱟ ᱟᱴᱠᱟᱨᱚᱜ ᱠᱟᱱᱟ᱾ ᱥᱟᱱᱟᱢ ᱠᱚ ᱥᱟᱹᱜᱩᱱ ᱥᱤᱸᱜᱟᱹᱲ, ᱥᱟᱹᱜᱩᱱ ᱡᱚᱦᱟᱨ᱾ ᱢᱟᱨᱟᱝ ᱵᱩᱨᱩ ᱦᱤᱨᱞᱟᱹ᱾ ᱱᱚᱛᱮ᱾ ଆରାମ ସେ, ଆରାମ ସେ ବାବୁ। ᱱᱚᱛᱮᱢ ᱠᱚᱭᱚᱜᱟ ᱥᱮ? ଜଣେ ଜଣେ ଖାଇବା କଥା, ଦୁଇ ଜଣ କରୁଛନ୍ତି।